ᱡᱚᱛᱚ ᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱱᱤᱛᱚᱝ 5ᱴᱟ ᱜᱟᱱ ᱵᱟᱡᱟᱜ ᱠᱟᱱᱟ᱾ ᱛᱮᱦᱮᱧ ᱟᱞᱮ ᱪᱟ ᱞᱟᱹᱜᱤᱫ ᱪᱮᱫ ᱞᱮ ᱵᱮᱱᱟᱣ ᱠᱟᱛᱮ ᱞᱮ ᱡᱚᱢ ᱮᱫᱟ, ᱫᱮᱞᱟᱝ ᱞᱟᱦᱟ ᱥᱮᱫ ᱧᱮᱞ ᱛᱟᱵᱚᱱ ᱯᱮ, ᱵᱷᱤᱰᱤᱭᱳ ᱜᱚᱢ ᱧᱟᱢ ᱯᱮ᱾ ᱱᱚᱣᱟ ᱧᱮᱞ ᱫᱟᱯᱮ ᱥᱮ, ᱵᱷᱮᱫᱟᱭ ᱞᱚᱛᱟ ᱱᱚᱣᱟ ᱟᱥᱢᱮᱛ ᱠᱚ ᱢᱮᱛᱟᱜ ᱜᱮᱭᱟ ᱠᱚ, ᱟᱵᱚ ᱥᱟᱱᱛᱟᱲᱤ ᱛᱮᱫᱚ ᱱᱚᱣᱟ ᱯᱟᱫᱽᱨᱤ ᱱᱟᱹᱲᱤ ᱠᱚ ᱢᱮᱛᱟᱜ ᱜᱮᱭᱟ, ᱟᱨᱦᱚᱸ ᱵᱮᱞᱮᱠ ᱠᱚ ᱢᱮᱛᱟᱜ ᱜᱮᱭᱟ ᱠᱚ, ᱤᱧ ᱫᱚ ᱵᱟᱹᱧ ᱵᱟᱲᱟᱭᱟ, ᱟᱯᱮ ᱠᱚᱢᱮᱱᱴ ᱨᱮᱯᱮ ᱢᱤᱛᱟᱹᱧᱟ ᱥᱮ ᱪᱮᱫ ᱠᱚ ᱢᱮᱛᱟᱜ ᱜᱮᱭᱟ ᱟᱵᱚ ᱥᱟᱱᱛᱟᱲ ᱛᱮᱫᱚ᱾ ᱟᱨ ᱱᱚᱜᱼᱚᱭ ᱱᱟ ᱧᱮᱞ ᱫᱟᱯᱮ ᱥᱮ, ᱱᱤᱛᱚᱝ ᱥᱟᱞᱟ ᱵᱟᱲᱟ ᱠᱟᱛᱮ, ᱢᱟᱱᱮ ᱰᱷᱟᱱᱴᱤ ᱠᱚ ᱚᱪᱚᱜ ᱵᱟᱲᱟ ᱠᱟᱛᱮ, ᱥᱟᱠᱟᱢ ᱛᱮᱫ ᱠᱚ ᱫᱚᱦᱚ ᱠᱟᱛᱮ, ᱱᱚᱜᱼᱚᱭ ᱱᱟ ᱢᱤᱠᱥᱤ ᱨᱮ ᱨᱤᱫ ᱞᱟᱹᱜᱤᱫ ᱤᱧ ᱠᱟᱫᱟ᱾ ᱱᱚᱰᱮ ᱨᱟᱹᱥᱩᱱᱤᱧ ᱮᱢᱟᱫᱟ, ᱢᱟᱹᱨᱤᱪᱤᱧ ᱮᱢᱟᱫᱟ, ᱟᱨᱚ ᱯᱚᱠᱚᱲᱤ ᱞᱮᱠᱟ ᱦᱚᱸ ᱵᱮᱱᱟᱣ ᱦᱩᱭᱩᱜᱼᱟ, ᱯᱤᱴᱷᱟᱹ ᱞᱮᱠᱟ ᱦᱚᱸ ᱵᱮᱱᱟᱣ ᱦᱩᱭᱩᱜᱼᱟ᱾ ᱱᱚᱜᱼᱚᱭ ᱧᱮᱞ ᱫᱟᱯᱮ ᱥᱮ, ᱢᱤᱠᱥᱤ ᱨᱮ ᱨᱤᱫ ᱛᱟᱭᱚᱢ ᱛᱮ ᱱᱤᱛᱚᱝ ᱯᱮᱸᱭᱟᱡᱤᱧ ᱜᱮᱫ ᱟᱜ ᱠᱟᱱᱟ ᱱᱚᱰᱮ᱾ ᱟᱨ ᱱᱤᱛᱚᱝ ᱦᱚᱸ ᱵᱩᱞᱩᱝ ᱮᱢᱟᱜ ᱠᱟᱱᱟ, ᱵᱮᱥᱚᱱᱤᱧ ᱢᱮᱥᱟ ᱠᱮᱫᱟ, ᱵᱮᱥᱚᱱ ᱫᱚ ᱢᱮᱥᱟ ᱟᱯᱮ ᱜᱮ ᱵᱟᱹᱧ ᱩᱫᱩᱜ ᱟᱯᱮᱭᱟ᱾ ᱟᱨ ᱱᱚᱜᱼᱚᱭ ᱱᱟ ᱧᱮᱞ ᱫᱟᱯᱮ ᱥᱮ, ᱱᱤᱛᱚᱝ ᱯᱚᱠᱚᱲᱤ ᱞᱮᱠᱟ ᱵᱮᱱᱟᱣ ᱫᱤᱧ᱾ ᱱᱚᱣᱟ ᱡᱚᱢ ᱡᱚᱠᱷᱚᱡ ᱡᱮ ᱟᱵᱚᱣᱟᱜ ᱦᱚᱲᱢᱚ ᱨᱮ ᱵᱚᱞᱮ ᱢᱟᱭᱟᱢ ᱦᱩᱭᱩᱜ ᱜᱮᱭᱟ, ᱱᱚᱣᱟ ᱡᱚᱢ ᱞᱟᱹᱜᱤᱫ ᱵᱚᱦᱩᱛ ᱵᱮᱥ ᱟᱵᱚᱣᱟᱜ ᱦᱚᱲᱢᱚ ᱠᱟᱨᱚᱱ ᱛᱮ᱾ ᱟᱨ ᱱᱚᱣᱟ ᱧᱮᱞᱚᱜ ᱛᱮ ᱠᱤᱱᱛᱩ ᱵᱮᱥ ᱵᱟᱝ ᱧᱮᱞᱚᱜᱼᱟ, ᱠᱤᱱᱛᱩ ᱡᱚᱢ ᱠᱟᱨᱚᱱ ᱛᱮ ᱡᱮ ᱱᱚᱣᱟ ᱵᱚᱦᱩᱛ ᱥᱤᱵᱤᱞ ᱜᱮᱭᱟ᱾ ᱟᱨ ᱟᱯᱮ ᱪᱮᱫ ᱞᱮᱠᱟ ᱵᱮᱱᱟᱣ ᱠᱟᱛᱮ ᱯᱮ ᱡᱚᱢ ᱜᱮᱭᱟ, ᱤᱧ ᱜᱮ ᱠᱚᱢᱮᱱᱴ ᱨᱮᱯᱮ ᱢᱤᱛᱟᱹᱧᱟ ᱥᱮ᱾ ᱟᱞᱮ ᱫᱚ ᱯᱚᱠᱚᱲᱤ ᱦᱚᱸᱞᱮ ᱵᱮᱱᱟᱣ ᱜᱮᱭᱟ, ᱯᱤᱴᱷᱟᱹ ᱦᱚᱸᱞᱮ ᱵᱮᱱᱟᱣ ᱜᱮᱭᱟ᱾ ᱱᱚᱜᱼᱚᱭ ᱱᱤᱛᱚᱝ ᱯᱚᱠᱚᱲᱤᱧ ᱵᱮᱱᱟᱣ ᱮᱫᱟ᱾ ᱱᱚᱣᱟ ᱟᱫᱷᱟ ᱯᱚᱠᱚᱲᱤ ᱵᱮᱱᱟᱣ ᱛᱟᱭᱚᱢ ᱛᱮ ᱡᱮ ᱚᱞᱚᱯ ᱫᱟᱜ ᱮᱢ ᱠᱟᱛᱮ ᱱᱚᱜᱼᱚᱭ ᱫᱩᱞ ᱯᱤᱴᱷᱟᱹ ᱞᱮᱠᱟᱧ ᱵᱮᱱᱟᱣ ᱮᱫᱟ ᱱᱤᱛᱚᱝ᱾ ᱟᱫᱚ ᱫᱩᱞ ᱯᱤᱴᱷᱟᱹ ᱠᱚ ᱟᱞᱮ ᱨᱮᱱ ᱠᱚ ᱟᱫᱷᱟ ᱠᱚ ᱵᱮᱥ ᱠᱚ ᱵᱩᱡᱽ ᱜᱮᱭᱟ, ᱟᱫᱷᱟ ᱠᱚ ᱯᱚᱠᱚᱲᱤ ᱵᱮᱥ ᱠᱚ ᱵᱩᱡᱽ ᱜᱮᱭᱟ ᱢᱮᱱᱛᱮ ᱡᱮ ᱯᱚᱠᱚᱲᱤ ᱵᱮᱱᱟᱣ ᱦᱩᱭᱩᱜ ᱜᱮᱭᱟ᱾ ᱱᱚᱜᱼᱚᱭ ᱱᱤᱛᱚᱝ ᱟᱨᱟᱜ ᱪᱟᱧ ᱵᱮᱱᱟᱣ ᱮᱫᱟ ᱤᱧᱟᱹᱜ ᱞᱟᱹᱜᱤᱫ, ᱧᱩ ᱞᱟᱹᱜᱤᱫ, ᱟᱨᱚ ᱵᱟᱨ ᱦᱚᱲ ᱜᱮᱭᱟᱞᱤᱧ ᱡᱮ, ᱚᱱᱟᱛᱮ ᱱᱚᱜᱼᱚᱭ 2 ᱠᱟᱯ ᱜᱮ ᱪᱟᱧ ᱵᱮᱱᱟᱣ ᱠᱮᱫᱟ᱾ ᱟᱨ ᱱᱚᱜᱼᱚᱭ ᱱᱤᱛᱚᱝ ᱯᱚᱠᱚᱲᱤ ᱴᱟᱜ ᱡᱮ ᱡᱚᱢ ᱞᱟᱹᱜᱤᱫ ᱱᱟᱦᱟᱜ ᱥᱤᱵᱤᱞ ᱠᱟᱱᱟ, ᱱᱟᱦᱟᱜ ᱥᱤᱵᱤᱞ ᱠᱟᱱᱟ᱾ ᱟᱯᱮ ᱵᱮᱱᱟᱣ ᱞᱮᱜᱟᱭ ᱯᱮᱥᱮ, ᱱᱚᱝᱠᱟ ᱵᱟᱯᱮ ᱡᱚᱢ ᱠᱟᱫᱟ ᱠᱷᱟᱡ ᱞᱟᱦᱟ ᱛᱟᱭᱱᱚᱢ᱾ ᱟᱨ ᱱᱚᱣᱟ ᱚᱲᱟᱜ ᱥᱩᱨ ᱨᱮᱱ ᱜᱤᱫᱽᱨᱟᱹ ᱠᱚ ᱮᱢᱟᱫᱤᱧ ᱡᱚᱢ ᱞᱟᱹᱜᱤᱫ᱾ ᱟᱨ ᱱᱤᱛᱚᱜ ᱟᱞᱮ ᱵᱮᱴᱟ